ᱪᱮᱫ ᱮ ᱵᱷᱟᱹᱵᱤ ᱠᱮᱫᱤᱧ? ᱵᱟᱝᱟ, ᱵᱟᱝᱟ, ᱪᱮᱫ ᱮ ᱵᱷᱟᱹᱵᱤ ᱠᱟᱹᱫᱤᱧ? ᱵᱟᱭ ᱴᱷᱤᱠᱟᱹ ᱜᱚᱫ ᱠᱟᱹᱫᱤᱧᱟᱭ ᱚᱠᱟ ᱞᱮᱠᱟᱱ ᱦᱚᱲ ᱠᱟᱹᱱᱟᱹᱧ᱾ ᱮ ᱱᱟ, ᱢᱟᱱᱟ, ᱢᱟᱱᱟ, ᱢᱟᱱᱟ᱾ ᱪᱮᱫ ᱮᱢ ᱵᱷᱟᱹᱵᱤ ᱠᱟᱹᱫᱤᱧᱟ ᱢᱟᱥᱮ? ᱪᱮᱫ ᱮᱢ ᱵᱷᱟᱹᱵᱤ ᱠᱟᱹᱫᱤᱧ? ᱪᱮᱫ ᱮᱢ ᱵᱷᱟᱹᱵᱤ ᱠᱟᱹᱫᱤᱧ? ᱮᱱᱟ ᱫᱮ᱾ ᱪᱮᱫ ᱱᱟ? ᱫᱟᱹᱭ ᱱᱟ᱾ ᱪᱮᱫ ᱱᱟ? ᱪᱮᱫ ᱮᱢ ᱪᱤᱠᱟᱹᱭᱮᱫᱼᱟ ᱱᱚᱰᱮ? ᱪᱮᱫ ᱤᱧ ᱪᱤᱠᱟᱹᱭᱟ? ᱱᱚᱰᱮ ᱪᱮᱫ ᱮᱢ ᱪᱤᱠᱟᱹᱭᱮᱫᱼᱟ? ᱱᱚᱣᱟ ᱱᱟᱹᱲᱤ ᱨᱮᱧ ᱚᱨ ᱛᱚᱯᱟᱜ ᱞᱟᱹᱜᱤᱫ᱾ ᱟᱞᱚᱢ ᱚᱨ ᱛᱚᱯᱟᱜᱟ ᱱᱚᱣᱟ ᱫᱚ᱾ ᱪᱮᱫ ᱤᱧ ᱢᱮᱛᱟᱢ ᱠᱟᱱᱟ, ᱤᱧᱟᱹᱜ ᱠᱟᱛᱷᱟ ᱟᱸᱡᱚᱢ ᱢᱮ᱾ ᱮᱱᱟ ᱞᱟᱹᱭ ᱢᱮ, ᱟᱸᱡᱚᱢᱮᱫ ᱫᱩᱧ᱾ ᱞᱟᱹᱭ ᱤᱧ, ᱪᱮᱫ ᱠᱷᱟᱹᱛᱤᱨ ᱱᱟ ᱠᱟᱛᱷᱟ ᱵᱟᱢ ᱟᱸᱡᱚᱢᱮᱫᱼᱟ? ᱟᱸᱡᱚᱢᱮᱫ ᱫᱚ ᱞᱟᱹᱭ ᱢᱮ᱾ ᱟᱸᱡᱚᱢᱮᱫᱼᱟ? ᱪᱮᱫ ᱠᱷᱟᱹᱛᱤᱨ ᱟᱞᱮᱭᱟᱜ ᱛᱚᱲᱟ ᱜᱟᱹᱰᱤ ᱞᱮᱵᱮᱫ ᱦᱚᱪᱚ ᱠᱮᱫ ᱠᱚᱣᱟᱢ ᱟᱢᱨᱮᱱ ᱰᱟᱹᱝᱨᱤ? ᱰᱟᱹᱝᱨᱤᱧ ᱞᱮᱵᱮᱫ ᱦᱚᱪᱚ ᱠᱮᱫ ᱠᱚᱣᱟ? ᱛᱤᱥᱤᱧ ᱞᱮᱵᱮᱫ ᱦᱚᱪᱚ ᱠᱮᱫ ᱠᱚᱣᱟ? ᱦᱮᱸ? ᱵᱟᱢ ᱴᱷᱤᱠᱟᱹᱭᱮᱫᱼᱟ? ᱵᱟᱝ᱾ ᱳ ᱦᱳ ᱦᱳ, ᱮᱱᱟ ᱪᱮᱫ ᱦᱚᱸ ᱵᱟᱭ ᱵᱟᱰᱟᱭᱟ, ᱵᱟᱭ ᱵᱟᱰᱟᱭᱟᱭ᱾ ᱢᱟᱱᱮ ᱛᱤᱥ ᱠᱚ ᱞᱮᱵᱮᱫ ᱠᱮᱜᱼᱟ, ᱵᱟᱵᱟ ᱨᱮ, ᱟᱹᱰᱤ ᱵᱷᱩᱞᱟᱹᱜ ᱠᱟᱱᱟ ᱵᱟᱝᱟ? ᱮᱱᱟ ᱞᱟᱹᱭᱟᱢ ᱛᱚᱵᱮ ᱛᱚ, ᱯᱟᱸᱡᱟᱢ ᱧᱮᱞ ᱟᱠᱟᱫᱼᱟ ᱥᱮ ᱵᱟᱝ? ᱯᱟᱸᱡᱟᱧ ᱧᱮᱞ ᱠᱟᱜᱼᱟ, ᱯᱟᱸᱡᱟ ᱢᱮᱱᱟᱜ ᱠᱷᱟᱹᱛᱤᱨᱤᱧ ᱢᱮᱛᱟᱢ ᱠᱟᱱᱟ᱾ ᱮᱱᱟ ᱥᱟᱹᱨᱤ ᱥᱟᱹᱨᱤ ᱞᱟᱹᱭ ᱢᱮ, ᱮᱱᱟᱝᱚᱜ, ᱦᱮᱸ, ᱮᱱᱟᱝᱚᱜ ᱟᱢ ᱚᱱᱛᱮ ᱰᱟᱹᱝᱨᱤᱢ ᱤᱫᱤ ᱞᱮᱫ ᱠᱚᱣᱟ ᱥᱮ? ᱤᱫᱤ ᱞᱮᱫ ᱠᱚᱣᱟᱧ᱾ ᱤᱫᱤ ᱞᱮᱫ ᱠᱚᱣᱟ? ᱟᱨ ᱚᱸᱰᱮ ᱫᱚ ᱤᱧ ᱫᱚᱦᱚ ᱞᱮᱫ ᱠᱚᱣᱟ ᱟᱯᱮᱭᱟᱜ ᱵᱟᱹᱫᱽ ᱥᱮᱫ ᱨᱮ᱾ ᱚᱱᱟ ᱰᱟᱹᱦᱤ ᱥᱮᱱᱤᱧ ᱞᱟᱜᱟ ᱯᱟᱨᱚᱢ ᱞᱮᱫ ᱠᱚᱣᱟ᱾ ᱰᱟᱹᱦᱤ ᱥᱮᱱᱮᱢ ᱯᱟᱨᱚᱢ ᱞᱮᱫ ᱠᱚᱣᱟ? ᱟᱫᱚ? ᱦᱮᱸ? ᱟᱞᱮᱭᱟᱜ ᱵᱟᱹᱫᱽ ᱛᱟᱞᱟ ᱛᱟᱞᱟ ᱛᱮ ᱱᱚᱝᱠᱟᱢ ᱞᱮᱵᱮᱫ ᱦᱚᱪᱚ ᱠᱟᱜ ᱠᱚᱣᱟ ᱥᱮ ᱱᱚᱝᱠᱟ ᱠᱚ ᱞᱮᱵᱮᱫ ᱤᱫᱤ ᱠᱟᱜᱼᱟ? ᱮᱱᱟ ᱵᱟᱹᱫᱽ ᱛᱟᱞᱟ ᱛᱮᱫᱚ ᱵᱟᱠᱚ ᱞᱮᱵᱮᱫ ᱟᱠᱟᱫ, ᱟᱲᱮ ᱠᱚ ᱞᱮᱵᱮᱫ ᱟᱠᱟᱫ ᱚᱱᱟ᱾ ᱟᱲᱮ ᱫᱚ ᱵᱟᱝᱟ, ᱛᱟᱞᱟ ᱛᱟᱞᱟ ᱛᱮ ᱯᱩᱨᱟᱹ ᱞᱮᱵᱮᱫ ᱪᱤᱠᱱᱟᱹ ᱢᱮᱱᱟᱜᱼᱟ᱾ ᱦᱟᱴ, ᱟᱢ ᱫᱚ ᱚᱠᱚᱭᱟᱜ ᱪᱚ ᱧᱮᱞ ᱠᱟᱛᱮᱢ ᱞᱟᱹᱭᱮᱫᱼᱟ ᱱᱟ? ᱤᱧ ᱨᱮᱱ ᱰᱟᱹᱝᱨᱤ ᱫᱚ ᱚᱱᱠᱟ ᱛᱮᱫᱚ ᱵᱟᱠᱚ ᱞᱮᱵᱮᱫ ᱟᱠᱟᱫ᱾ ᱟᱢ ᱨᱮᱱ ᱵᱟᱝ ᱯᱟᱸᱡᱟᱢ ᱴᱷᱤᱠᱟᱹ ᱟᱠᱟᱫ ᱛᱟᱠᱚᱣᱟ ᱥᱮ ᱵᱟᱝ? ᱚᱱᱟ ᱫᱷᱟᱨᱮ ᱨᱮ ᱚᱠᱚᱭ ᱨᱮᱱ ᱦᱚᱸ ᱵᱟᱠᱚ ᱛᱟᱦᱮᱸ ᱠᱟᱱᱟ᱾ ᱟᱢ ᱨᱮᱱ ᱥᱩᱢᱩᱝ ᱠᱚ ᱟᱹᱛᱤᱧᱮᱫ ᱛᱟᱦᱮᱸᱫ᱾ ᱮᱱᱟ ᱤᱧ ᱨᱮᱱ ᱠᱚ ᱟᱹᱛᱤᱧᱮᱫ ᱛᱟᱦᱮᱸᱫ? ᱦᱚᱸ᱾ ᱛᱟᱯᱚᱨᱮ ᱤᱱᱟᱹ ᱯᱚᱨᱮ ᱜᱮ ᱞᱮᱵᱮᱫ ᱪᱤᱠᱱᱟᱹᱧ ᱧᱮᱞ ᱠᱟᱜᱼᱟ᱾ ᱠᱷᱟᱹᱞᱤ ᱤᱧ ᱚᱱᱟ ᱯᱟᱸᱡᱟ ᱢᱟᱱᱮ ᱫᱚ ᱤᱧ ᱨᱮᱱ ᱰᱟᱹᱝᱨᱤ ᱠᱚ ᱞᱮᱵᱮᱫ ᱟᱠᱟᱫ ᱵᱟᱥᱮ? ᱟᱢ ᱨᱮᱱ ᱰᱟᱹᱝᱨᱤ ᱠᱚ ᱞᱮᱵᱮᱫ ᱠᱟᱜᱼᱟ᱾ ᱟᱢ ᱫᱚ ᱱᱟ ᱵᱟᱢ ᱥᱩᱫᱷᱨᱟᱹᱜᱼᱟ᱾ ᱟᱢ ᱫᱚ ᱪᱤᱞᱤ ᱠᱟᱱᱟᱢ ᱢᱟᱥᱮ? ᱪᱤᱞᱤ? ᱟᱢ ᱫᱚ ᱥᱩᱫᱷᱩ ᱵᱚᱨᱡᱟᱛ ᱠᱩᱲᱤ᱾ ᱟᱢ ᱫᱚ ᱵᱟᱢ ᱵᱚᱨᱡᱟᱛᱟ ᱵᱟᱥᱮ? ᱟᱢ ᱫᱚ ᱱᱟᱢ ᱜᱩᱢᱞᱩ ᱜᱮᱭᱟ᱾ ᱟᱢ ᱦᱚᱸ ᱱᱟᱢ ᱚᱱᱠᱟᱱᱤᱡ ᱜᱮ, ᱟᱢ ᱫᱚᱢ ᱦᱤᱥᱟᱹ ᱜᱮᱭᱟ᱾ ᱟᱢ ᱫᱚᱢ ᱵᱤᱜᱲᱤ ᱜᱮᱭᱟ ᱱᱟ᱾ ᱯᱤᱴᱩᱠ ᱜᱮᱭᱟ᱾ ᱟᱢ ᱫᱚᱢ ᱨᱟᱝᱠᱷᱟ ᱜᱮᱭᱟ᱾ ᱟᱢ ᱫᱚ ᱱᱟ ᱢᱚᱪᱟ, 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 ᱢᱚᱪᱟ᱾ ᱠᱚᱴᱮᱡ ᱛᱟᱢ, ᱠᱚᱴᱮᱡ ᱛᱟᱢ᱾ ᱟᱞᱚᱢ, ᱟᱞᱚᱢ ᱢᱤᱛᱟᱹᱧᱟ᱾ ᱟᱹᱛᱷᱟᱹᱲᱤ ᱟᱞᱚᱢ ᱨᱚᱲᱟ᱾ ᱪᱮᱫ ᱱᱟ, ᱪᱮᱫ ᱱᱟ, ᱧᱮᱞᱟᱢ? ᱧᱮᱞᱟᱢ᱾ ᱧᱮᱞᱟᱢ? ᱮᱢᱟᱢ ᱦᱮᱸ? ᱵᱟᱲᱟᱭᱟᱢ ᱥᱮ? ᱱᱚᱣᱟ ᱛᱮ ᱢᱤᱫ ᱫᱷᱟᱣ ᱡᱩᱫᱤ ᱵᱚᱦᱚᱜ ᱤᱧ ᱜᱤᱰᱤᱭᱟ ᱥᱮ, ᱵᱟᱨ ᱯᱷᱟᱲ ᱩᱛᱟᱹᱨᱚᱜ ᱛᱟᱢᱟ ᱚᱱᱟ ᱵᱚᱦᱚᱜ᱾ ᱢᱟᱥᱮ, ᱢᱟᱥᱮ ᱵᱟᱨ ᱯᱷᱟᱲ᱾ ᱢᱟᱭᱟᱢ ᱯᱩᱨᱟᱹ ᱢᱟ, ᱢᱟ, ᱚᱱᱟ ᱵᱟᱨ ᱯᱷᱟᱲ ᱱᱚᱝᱠᱟ ᱛᱮ᱾ ᱟᱹᱰᱤ ᱡᱳᱨ ᱫᱷᱚᱢᱠᱟᱣ ᱱᱤ ᱜᱚᱫ ᱜᱮ᱾ ᱮᱱᱟ ᱰᱟᱹᱝᱨᱤ ᱫᱚ ᱟᱵᱚᱞᱮᱱ ᱡᱚᱱᱛᱩ ᱠᱟᱱᱟ᱾ ᱩᱱᱤ ᱫᱚ ᱚᱠᱟᱨᱮ ᱪᱟᱞᱟᱜᱼᱟ, ᱚᱠᱟᱨᱮ ᱡᱚᱢᱟ, ᱚᱠᱟᱨᱮ ᱛᱟᱲᱟᱢᱟ, ᱩᱱᱤ ᱫᱚ ᱟᱡ ᱮ ᱵᱟᱲᱟᱭᱟ᱾ ᱦᱮᱸ ᱱᱟ? ᱟᱡ ᱮ ᱵᱟᱲᱟᱭᱟ᱾ ᱜᱩᱯᱤ ᱠᱚᱣᱟ ᱥᱮ ᱪᱮᱫ? ᱢᱟ, ᱟᱪᱪᱷᱟ, ᱟᱡ ᱮ ᱵᱟᱲᱟᱭᱟ᱾ ᱚᱱᱟᱢ ᱟᱹᱠᱷᱨᱤᱧ ᱠᱚᱣᱟ, ᱯᱩᱭᱥᱟᱹ ᱪᱮᱫᱟᱜ ᱮᱢ ᱥᱟᱵᱟ? ᱟᱡ ᱜᱮ ᱵᱟᱲᱟᱭᱟ᱾ ᱟᱡ ᱜᱮ ᱚᱱᱟ ᱯᱩᱭᱥᱟᱹ ᱥᱟᱵ ᱠᱟᱛᱮ ᱟᱡ ᱜᱮ ᱡᱟᱦᱟᱸ ᱨᱮ ᱠᱟᱹᱢᱤ ᱨᱮ ᱞᱟᱜᱟᱣ᱾ ᱟᱢᱟᱜ ᱵᱟᱹᱫᱽ ᱫᱚ ᱵᱟᱭ ᱪᱟᱞᱟᱣ ᱠᱟᱱᱟ, ᱵᱩᱡᱷᱟᱹᱣ ᱠᱮᱜᱼᱟᱢ? ᱚᱱᱠᱟ ᱫᱚ ᱟᱞᱚᱢ ᱨᱚᱲᱟ᱾ ᱦᱮᱸ? ᱟᱢᱟᱜ ᱵᱟᱹᱫᱽ ᱠᱚᱫᱚ ᱵᱟᱭ ᱪᱟᱞᱟᱣ ᱠᱟᱱᱟ᱾ ᱫᱷᱚᱢᱠᱟᱱᱤ ᱠᱚ ᱫᱤᱱ ᱴᱷᱤᱠᱟᱹ ᱠᱮᱜ ᱤᱧ᱾ ᱥᱟᱹᱨᱤ ᱠᱟᱛᱷᱟ ᱦᱩᱭᱩᱜ ᱠᱟᱱᱟ᱾ ᱦᱳᱭ ᱱᱟ᱾ ᱟᱢ ᱫᱚ ᱜᱤᱱᱴᱤ ᱢᱟᱹᱭ᱾ ᱟᱢ ᱫᱚ ᱵᱟᱢ ᱜᱤᱱᱴᱤᱭᱟ᱾ ᱟᱢ ᱫᱚᱢ ᱜᱤᱱᱴᱤᱭᱟ᱾ ᱠᱩᱪ ᱵᱷᱤ ᱜᱮᱭᱟᱢ, ᱨᱮᱱᱴᱤ ᱜᱮᱭᱟᱢ, ᱪᱷᱩᱴᱤ ᱜᱮᱭᱟᱢ, ᱢᱩᱨᱤ ᱜᱮᱭᱟᱢ, ᱥᱟᱹᱨᱤ ᱜᱮᱭᱟᱢ, ᱪᱷᱤᱛᱟᱹᱨ ᱜᱮᱭᱟᱢ᱾ ᱪᱩᱯ ᱢᱮ᱾ ᱜᱟᱹᱰᱤ ᱜᱟᱢ ᱢᱮ ᱢᱟᱥᱮ᱾ ᱜᱟᱹᱰᱤ ᱜᱟᱢ ᱛᱮ ᱜᱚᱡ ᱠᱚ᱾ ᱟᱢ ᱫᱚ ᱵᱟᱢ ᱜᱚᱡ ᱟᱱᱟ᱾ ᱯᱟᱥᱟᱱ ᱠᱟᱛᱮ ᱵᱟᱲᱟ ᱠᱚᱜᱼᱟ, ᱢᱟᱱᱮ ᱯᱟᱥᱟᱱ ᱠᱚᱜᱼᱟᱢ ᱱᱚᱰᱮ, ᱢᱟᱱᱮ ᱯᱟᱥᱟᱱ ᱠᱚᱜᱼᱟᱢ᱾ ᱠᱷᱟᱹᱞᱤ ᱟᱢ ᱡᱟᱦᱟᱸ ᱞᱮᱠᱟᱢ ᱨᱚᱲᱮᱫᱼᱟ ᱥᱮ, ᱟᱢ ᱡᱟᱦᱟᱸ ᱞᱮᱠᱟᱢ ᱟᱢᱟᱜ ᱠᱟᱛᱷᱟᱧ ᱵᱩᱡᱷᱟᱹᱣ ᱟᱢ ᱫᱚ ᱟᱹᱰᱤ ᱵᱮᱥᱮᱢ ᱨᱚᱲᱮᱫᱼᱟ ᱵᱟᱝᱟ? ᱫᱟᱹᱲ ᱦᱮᱡ ᱠᱟᱛᱮ ᱚᱲᱟᱜ ᱨᱮᱢ ᱮᱜᱮᱨ ᱜᱚᱫᱤᱧ ᱠᱟᱱᱟ᱾ ᱠᱚᱢ ᱪᱟᱞᱟᱠᱤ ᱢᱟᱹᱡᱷᱤ, ᱟᱢ ᱨᱮᱱ ᱥᱤᱢ ᱥᱩᱠᱨᱤ ᱵᱟᱹᱱᱩᱜ ᱠᱚᱣᱟ ᱵᱟᱝᱟ? ᱟᱞᱚᱢ ᱨᱚᱲᱟ ᱱᱟ᱾ ᱟᱢ ᱨᱮᱱ ᱥᱤᱢ ᱥᱩᱠᱨᱤ ᱵᱟᱹᱱᱩᱜ ᱠᱚᱣᱟ? ᱢᱤᱫ ᱫᱤᱱ ᱟᱞᱮ ᱚᱲᱟᱜ ᱠᱚ ᱦᱤᱡᱩᱜ ᱠᱟᱱᱟ ᱥᱮ, ᱡᱤᱣᱤᱫ ᱛᱮ ᱡᱩᱫᱤ ᱵᱟᱹᱧ ᱠᱩᱴᱟᱹᱢ ᱡᱚᱢ ᱡᱤᱣᱤᱫ ᱛᱮ ᱠᱩᱴᱟᱹᱢ ᱱᱚᱝᱠᱟ ᱜᱮᱨ ᱠᱚᱢ, ᱜᱮᱨ ᱠᱚᱢ, ᱜᱮᱨ ᱠᱟᱛᱮᱧ ᱡᱚᱢ ᱠᱚᱣᱟ ᱢᱟᱱᱟ᱾ ᱡᱩᱛᱟᱹ ᱛᱟᱢ ᱤᱫᱤ ᱠᱟᱜ ᱢᱮ ᱦᱟᱱᱛᱮ ᱱᱟᱛᱮ᱾ ᱟᱢ ᱦᱚᱸ ᱠᱚ ᱚᱱᱠᱟ ᱢᱮ, ᱵᱟᱲᱟᱭ? ᱤᱧ ᱰᱟᱹᱝᱨᱤ ᱡᱩᱫᱤ ᱵᱟᱠᱚ ᱦᱩᱴᱤᱡ ᱠᱟᱜ ᱢᱮ, ᱚᱱᱠᱟ ᱴᱷᱤᱠ ᱜᱮᱭᱟ᱾ ᱟᱢ ᱵᱚᱲᱮ ᱵᱚᱨᱡᱟᱛ ᱠᱩᱲᱤ᱾ ᱟᱢ ᱫᱚ ᱵᱟᱢ ᱵᱚᱨᱡᱟᱛ ᱠᱟᱱᱟ᱾ ᱟᱹᱰᱤ ᱥᱟᱦᱚᱥ ᱠᱩᱲᱤ ᱠᱟᱱᱟ ᱱᱟ᱾ ᱦᱮᱡ ᱠᱟᱛᱮ ᱚᱲᱟᱜ ᱨᱮ ᱮᱜᱮᱨᱤᱧ ᱠᱟᱱᱟ᱾ ᱮᱱᱟ ᱩᱱᱟᱹᱜ ᱠᱟᱛᱷᱟ ᱢᱤᱛᱟᱹᱧᱟ᱾ ᱵᱟᱝ, ᱵᱟᱝ, ᱩᱱᱟᱹᱜ ᱠᱟᱛᱷᱟ ᱢᱤᱛᱟᱹᱧᱟ᱾ ᱢᱤᱢᱤᱫᱴᱟᱝ ᱫᱚ ᱡᱷᱚᱛᱚ ᱠᱟᱛᱷᱟ ᱤᱧᱟᱹᱜ ᱞᱩᱛᱩᱨ ᱨᱮ ᱨᱮᱵᱮᱫ ᱛᱟᱦᱮᱸᱭᱮᱱᱟ ᱱᱟ᱾ ᱪᱟᱞᱟᱜ ᱟᱹᱧ, ᱢᱟᱹᱭ ᱛᱟᱹᱠᱤᱱ ᱦᱚᱦᱚ ᱤᱫᱤ ᱠᱤᱱᱟ, ᱥᱮᱱ ᱠᱟᱛᱮᱧ ᱧᱮᱞᱟ ᱚᱱᱟ ᱯᱟᱸᱡᱟ ᱤᱧᱨᱮᱱ ᱰᱟᱹᱝᱨᱤᱭᱟᱜ ᱠᱟᱱᱟ ᱥᱮ ᱵᱟᱝ ᱠᱟᱱᱟ᱾ ᱱᱩᱭ ᱫᱚ ᱵᱷᱟᱹᱜᱤ ᱴᱷᱤᱠᱤᱧ ᱵᱟᱛᱟᱣ ᱦᱚᱪᱚᱭ ᱜᱮᱭᱟ᱾ ᱮᱱᱟ ᱢᱟᱹᱭᱱᱟ, ᱮᱱᱟ ᱫᱮᱞᱟ ᱱᱟ ᱱᱚᱛᱮ ᱦᱤᱡᱩᱜ ᱢᱮᱥᱮ᱾ ᱮᱱᱟ ᱦᱤᱡᱩᱜ ᱢᱮ᱾ ᱦᱚᱯᱚᱱ ᱵᱟ, ᱮ ᱦᱚᱯᱚᱱ ᱵᱟ, ᱫᱮᱞᱟ ᱥᱮ ᱱᱚᱛᱮ ᱦᱤᱡᱩᱜ ᱵᱤ᱾ ᱪᱮᱫ ᱠᱟᱛᱷᱟ ᱫᱟᱹᱭ? ᱪᱮᱫ ᱠᱟᱛᱷᱟ ᱵᱟ? ᱦᱮᱸ? ᱮᱱᱟ ᱩᱱᱤ ᱯᱷᱟᱱᱟ ᱵᱟᱹᱦᱩ, ᱦᱟᱹᱱᱤ ᱢᱟᱹᱭ᱾ ᱦᱮᱸ᱾ ᱢᱟᱱᱮ, ᱮᱱᱟ ᱦᱮᱡ ᱠᱟᱛᱮ ᱚᱲᱟᱜ ᱨᱮ ᱥᱚᱠᱛᱚ ᱮᱜᱮᱨᱤᱧ ᱠᱟᱱᱟ, ᱵᱟᱲᱟᱭ? ᱫᱟᱹᱭ? ᱦᱳᱭ᱾ ᱪᱮᱫ ᱠᱷᱟᱹᱛᱤᱨ? ᱪᱮᱫ ᱠᱷᱟᱹᱛᱤᱨ? ᱚᱠᱚᱭ ᱵᱟᱹᱦᱩ ᱪᱮᱫ ᱪᱤᱠᱟᱹᱭᱮᱱᱟ? ᱮ ᱦᱚᱯᱚᱱ ᱵᱟ᱾ ᱦᱚᱸ᱾ ᱢᱟᱱᱮ, ᱱᱚᱝᱠᱟᱭ ᱨᱚᱲ ᱠᱤᱫᱤᱧᱟ, ᱱᱚᱝᱠᱟᱭ ᱨᱚᱲ ᱠᱤᱫᱤᱧᱟ, ᱨᱚᱲ ᱨᱮᱱᱟᱜ ᱥᱤᱢᱟᱹᱭ ᱯᱟᱨᱚᱢ ᱠᱮᱫ᱾ ᱟᱫᱚ ᱵᱟᱹᱧ ᱥᱟᱦᱟᱣ ᱫᱟ᱾ ᱩᱱᱤ ᱟᱡᱟᱜ ᱵᱟᱹᱫᱽ ᱨᱮ ᱚᱠᱚᱭ ᱰᱟᱹᱝᱨᱤ ᱠᱚ ᱞᱮᱵᱮᱫ ᱟᱠᱟᱫᱼᱟ᱾ ᱦᱚᱸ᱾ ᱤᱧ ᱚᱱᱠᱟ ᱛᱮ ᱰᱟᱹᱝᱨᱤ ᱜᱩᱯᱤᱧ ᱪᱟᱞᱟᱣ ᱞᱮᱱᱟ᱾ ᱦᱚᱸ, ᱦᱚᱸ, ᱦᱚᱸ᱾ ᱩᱱᱤ ᱢᱮᱱᱮᱫᱼᱟ, "ᱟᱢᱨᱮᱱ ᱰᱟᱹᱝᱨᱤ ᱠᱚ ᱞᱮᱵᱮᱫ ᱟᱠᱟᱫᱼᱟ᱾" ᱯᱟᱸᱡᱟ ᱧᱮᱞ ᱛᱮᱢ ᱴᱷᱤᱠᱟᱹᱭᱟ, ᱤᱧ ᱨᱮᱱ ᱰᱟᱹᱝᱨᱤ ᱠᱟᱱᱟ ᱠᱚ᱾ ᱵᱟᱝᱟ, ᱵᱟᱝᱟ, ᱚᱱᱟ ᱢᱟ ᱡᱷᱚᱛᱚ ᱧᱮᱞ ᱢᱟ ᱵᱟᱭ ᱧᱮᱞ ᱟᱠᱟᱫ ᱠᱚᱣᱟ ᱟᱹᱵᱤᱱ ᱨᱮᱱ ᱰᱟᱹᱝᱨᱤ ᱠᱚ ᱞᱮᱵᱮᱫ ᱟᱠᱟᱫ ᱢᱮᱱᱛᱮ᱾ ᱦᱳᱭ᱾ ᱟᱫᱚ ᱟᱹᱣᱦᱟᱹ ᱜᱮ ᱮᱜᱮᱨ ᱡᱚᱝ᱾ ᱟᱹᱣᱦᱟᱹ ᱜᱮ ᱮᱜᱮᱨᱮᱜᱼᱟᱭ᱾ ᱫᱩᱱᱤᱭᱟᱹ ᱢᱟᱱᱮ ᱥᱤᱢᱟᱹ ᱯᱟᱨᱚᱢ᱾ ᱫᱟᱹᱨᱤ ᱪᱷᱤᱱᱟᱹᱨᱤ ᱵᱮᱥᱤᱭᱟ ᱟᱢᱩᱠ ᱛᱟᱢᱩᱠ ᱫᱩᱱᱤᱭᱟᱹ᱾ ᱥᱟᱦᱟᱣ ᱫᱟᱲᱮᱭᱟᱜ᱾ ᱢᱟᱥᱮ, ᱢᱟᱥᱮ ᱢᱟᱹᱭ, ᱟᱢ ᱜᱮ ᱞᱟᱹᱭ ᱢᱮ, ᱥᱟᱦᱟᱣ ᱫᱟᱲᱮᱭᱟᱜ᱾ ᱵᱟᱝᱟ, ᱵᱟᱝ, ᱱᱚᱝᱠᱟᱱᱟᱜ ᱫᱚ ᱵᱟᱝ ᱥᱟᱦᱟᱣ᱾ ᱪᱚᱞᱚ ᱵᱚ ᱧᱮᱞ ᱞᱮᱜᱮ᱾ ᱮᱱᱟ ᱡᱟᱦᱟᱱᱤᱡ ᱜᱮ ᱞᱮᱵᱮᱫ ᱟᱠᱟᱫ᱾ ᱵᱟᱝᱟ ᱟᱢ ᱨᱮᱱ ᱰᱟᱹᱝᱨᱤ ᱜᱮ, ᱵᱟᱝᱟ ᱟᱢ ᱨᱮᱱ ᱰᱟᱹᱝᱨᱤ ᱜᱮ᱾ ᱮᱱᱟ ᱢᱟᱥᱮ ᱚᱱᱠᱟ ᱟᱫᱚᱢ ᱮᱜᱮᱨᱟ ᱥᱮ ᱟᱫᱚ ᱪᱮᱫ? ᱚᱱᱠᱟ ᱚᱛᱤᱥ ᱚᱱᱠᱟ ᱫᱚ ᱵᱟᱠᱚ ᱨᱚᱲᱟ ᱵᱟᱹᱦᱩ, ᱵᱩᱡᱷᱟᱹᱣ᱾ ᱪᱚᱞᱚ ᱥᱮ, ᱪᱚᱞᱚ ᱥᱮ ᱢᱟᱲᱟᱝ ᱵᱟᱹᱫᱽ᱾ ᱪᱚᱞᱚ, ᱪᱚᱞᱚ, ᱵᱟᱹᱫᱽ ᱪᱚᱞᱚ, ᱢᱟᱲᱟᱝ ᱵᱟᱹᱫᱽ ᱪᱚᱞᱚ, ᱪᱚᱞᱚ᱾ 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 ᱚᱱᱠᱟ ᱫᱚ ᱨᱚᱲ ᱫᱚ ᱨᱮᱱᱟᱜ ᱢᱤᱫᱴᱤᱡ ᱥᱤᱢᱟᱹ ᱢᱮᱱᱟᱜᱼᱟ᱾ ᱥᱤᱢᱟᱹ ᱢᱮᱱᱟᱜᱼᱟ, ᱚᱱᱠᱟ ᱫᱚ ᱵᱟᱠᱚ ᱨᱚᱲ ᱯᱟᱨᱚᱢᱟ᱾ ᱟᱯᱮ ᱫᱚ ᱮᱱᱠᱷᱟᱱ ᱵᱟᱹᱦᱩ ᱠᱩᱲᱤ ᱠᱟᱱᱟ ᱯᱮ, ᱧᱟᱛᱭᱟ, ᱟᱯᱮ ᱫᱚ ᱡᱷᱚᱛᱚ ᱧᱟᱛᱭᱟ ᱠᱟᱱᱟ ᱯᱮ᱾ ᱦᱳᱭ᱾ ᱚᱱᱠᱟ ᱟᱹᱛᱷᱟᱹᱲᱤᱭᱟᱹᱢ ᱨᱚᱲᱟ᱾ ᱦᱮᱸ, ᱦᱮᱸ, ᱚᱱᱠᱟ ᱫᱚ ᱵᱟᱭ ᱚᱱᱠᱟ ᱨᱚᱲ ᱫᱚ ᱵᱟᱭ ᱴᱷᱤᱠ ᱠᱟᱱᱟ, ᱵᱩᱡᱷᱟᱹᱣ ᱥᱮ? ᱟᱹᱰᱤ ᱪᱩᱢᱲᱤ ᱠᱩᱲᱤ ᱠᱟᱱᱟ ᱩᱱᱤ ᱫᱚ, ᱵᱩᱡᱷᱟᱹᱣ? ᱚᱱᱠᱟ ᱫᱚ, ᱚᱱᱠᱟ ᱴᱚᱞᱟ ᱥᱮ ᱯᱩᱲᱤᱥᱟ ᱨᱮ ᱪᱚᱲᱟ ᱪᱚᱯᱲᱟ ᱠᱟᱛᱮ ᱛᱟᱦᱮᱸ ᱦᱩᱭᱩᱜᱼᱟ᱾ ᱟᱫᱚ ᱰᱟᱝᱨᱤ ᱫᱚ ᱵᱟᱢ ᱧᱮᱞ ᱟᱠᱟᱫᱮᱭᱟ, ᱟᱫᱚ ᱪᱮᱫ ᱦᱚᱸ ᱵᱟᱢ ᱧᱮᱞ ᱟᱠᱟᱫᱟ᱾ ᱟᱹᱵᱤᱱ ᱨᱮᱱ ᱰᱟᱝᱨᱤ ᱢᱟ ᱱᱟᱦᱟᱜ ᱵᱟᱭ ᱧᱮᱞ ᱟᱠᱟᱫ ᱠᱤᱱᱟ, ᱟᱹᱵᱤᱱ ᱨᱮᱱ ᱰᱟᱝᱨᱤ ᱠᱚ ᱞᱮᱵᱮᱫ ᱟᱠᱟᱫ ᱢᱮᱱᱛᱮ᱾ ᱦᱳᱭ᱾ ᱚᱱᱠᱟ ᱮᱜᱮᱨ ᱫᱚ ᱵᱟᱭ ᱡᱩᱛ ᱠᱟᱱᱟ᱾ ᱠᱷᱟᱹᱞᱤ ᱦᱟᱱᱟ ᱱᱚᱣᱟ ᱜᱮ ᱨᱚᱲ ᱯᱟᱨᱚᱢᱟ᱾ ᱚᱱᱠᱟ ᱫᱚ ᱵᱟᱭ ᱴᱷᱤᱠ ᱠᱟᱱᱟ᱾ ᱪᱚᱞᱚ, ᱪᱚᱞᱚ᱾ ᱚᱱᱛᱮ ᱠᱚᱨᱮ ᱜᱮ ᱯᱟᱪᱮ ᱫᱟᱬᱟ ᱵᱟᱲᱟᱭᱮᱫ ᱠᱟᱱᱟ᱾ ᱦᱟᱭ ᱨᱮ, ᱦᱟᱭ ᱨᱮ, ᱪᱮᱫ ᱤᱧ ᱪᱤᱠᱟᱹᱭᱟ ᱢᱟᱥᱮ? ᱡᱷᱚᱛᱚ ᱠᱚ ᱠᱷᱟᱨᱣᱟᱣ ᱪᱟᱵᱟ ᱠᱮᱫ ᱛᱤᱧᱟ, ᱡᱷᱚᱛᱚ ᱠᱚ ᱠᱷᱟᱨᱣᱟᱣ ᱪᱟᱵᱟ ᱠᱮᱫ ᱛᱤᱧᱟ᱾ ᱩᱱᱤ ᱫᱟᱹᱭ ᱨᱤᱱ ᱰᱟᱹᱝᱨᱤ ᱜᱮ, ᱫᱟᱹᱭ ᱨᱤᱱ ᱰᱟᱹᱝᱨᱤ ᱜᱮ ᱡᱷᱚᱛᱚ ᱚᱥᱚᱞ ᱵᱚᱨᱡᱟᱛ ᱫᱚ᱾ ᱩᱱᱟᱹᱜ ᱤᱧ ᱮᱜᱮᱨ ᱠᱮᱫᱮᱭᱟ, ᱚᱠᱟ ᱞᱮᱠᱟᱭ ᱢᱚᱪᱟ ᱨᱩᱣᱟᱹᱲ ᱠᱮᱜᱼᱟᱭ᱾ ᱢᱮᱱᱫᱚ ᱱᱚᱰᱮ ᱠᱷᱚᱡ ᱵᱟᱰᱟᱭᱮᱱᱟ, ᱡᱷᱚᱛᱚ ᱩᱱᱤ ᱨᱤᱱ ᱰᱟᱹᱝᱨᱤ ᱜᱮᱠᱚ ᱞᱮᱵᱮᱫ ᱠᱷᱟᱫᱽ ᱵᱟᱫᱽ ᱪᱟᱵᱟ ᱠᱟᱜᱼᱟ᱾ ᱤᱧᱟᱹᱜ ᱱᱚᱣᱟ ᱛᱚᱲᱟ ᱜᱟᱹᱰᱤ ᱫᱚ ᱵᱮᱠᱟᱨ ᱩᱛᱟᱹᱨ ᱮᱱᱟ᱾ ᱤᱧ ᱱᱤᱛᱚᱜ ᱪᱤᱠᱟᱹᱛᱤᱧ ᱪᱟᱥᱟ, ᱪᱤᱠᱟᱹᱛᱮ ᱦᱩᱲᱩᱧ ᱨᱚᱦᱚᱭᱟ? ᱦᱟᱭ ᱨᱮ, ᱦᱟᱭ ᱨᱮ᱾ ᱪᱚᱴ ᱪᱟᱸᱫᱚ ᱩᱱᱤ ᱫᱚ ᱥᱟᱹᱥᱛᱤ ᱮᱢᱟᱭ ᱯᱮ ᱥᱮ, ᱪᱮᱫ ᱤᱧ ᱪᱤᱠᱟᱹᱭᱟ ᱢᱟᱥᱮ? ᱮᱱᱟ ᱵᱟᱭ ᱢᱚᱨᱚᱱᱚᱜ ᱠᱟᱱᱟᱭ, ᱵᱟᱭ ᱜᱩᱡᱩᱜ ᱠᱟᱱᱟᱭ, ᱡᱟᱸᱜᱟ ᱠᱚ ᱵᱟᱝ ᱨᱟᱹᱯᱩᱫᱚᱜ ᱠᱟᱱ ᱛᱟᱭ ᱫᱚ, ᱵᱟᱭ ᱠᱷᱚᱴ ᱵᱟᱹᱡᱤᱜ ᱠᱟᱱ ᱫᱚ, ᱢᱚᱪᱟ ᱠᱚ ᱥᱤᱲᱟᱹᱝ ᱠᱚᱜ ᱛᱟᱭ, ᱢᱩ ᱠᱚ ᱪᱟᱜᱟᱲ ᱠᱚᱜ ᱛᱟᱭ ᱢᱟ, ᱵᱚᱦᱚᱜ ᱩᱵ ᱠᱚ ᱧᱩᱨ ᱪᱟᱵᱟᱜ ᱛᱟᱭ ᱢᱟ, ᱪᱟᱹᱰᱨᱤ ᱪᱟᱵᱟᱜ ᱢᱟ᱾ ᱪᱮᱫ ᱤᱧ ᱪᱤᱠᱟᱹᱭᱟ ᱢᱟᱥᱮ? ᱦᱟᱭ ᱨᱮ, ᱦᱟᱭ ᱨᱮ, ᱚᱠᱚᱭ ᱤᱧᱟᱹᱜ ᱫᱩᱠᱤᱧ ᱞᱟᱹᱭᱟᱭᱟ? ᱩᱱᱤ ᱢᱟᱭ ᱯᱷᱩᱴᱟᱹᱱᱤ ᱟᱭ, ᱵᱟᱭ ᱯᱟᱹᱛᱭᱟᱹᱜ ᱠᱟᱱᱟ᱾ ᱯᱟᱹᱛᱭᱟᱹᱣ ᱠᱚᱜ ᱠᱷᱟᱱ ᱫᱚ ᱡᱟᱦᱟᱸ ᱜᱮ ᱯᱩᱭᱥᱟᱹᱧ ᱠᱚᱭ ᱠᱮᱭᱟ, ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱨᱟᱜᱽ ᱢᱮᱱᱟ, ᱟᱨᱦᱚᱸ ᱨᱟᱜᱽ ᱢᱮ, ᱟᱨᱦᱚᱸ, ᱟᱨᱦᱚᱸ ᱦᱚᱲ ᱠᱚ ᱟᱸᱡᱚᱢᱟ ᱠᱚ᱾ ᱵᱟᱠᱚ ᱟᱸᱡᱚᱢ ᱟᱠᱟᱫ ᱡᱟᱦᱟᱸᱭ ᱠᱚ, ᱩᱱᱠᱩ ᱠᱚ ᱟᱸᱡᱚᱢ ᱟᱠᱚ ᱢᱮ, ᱵᱩᱡᱷᱟᱹᱣ ᱠᱮᱜᱼᱟ? ᱟᱞᱮ ᱢᱟ ᱟᱸᱡᱚᱢ ᱠᱟᱛᱮ ᱞᱮ ᱦᱮᱡ ᱮᱱᱟ᱾ ᱦᱳᱭ᱾ ᱟᱨᱦᱚᱸ ᱟᱸᱡᱚᱢ ᱦᱚᱪᱚ ᱠᱚᱢᱮ᱾ ᱟᱨᱦᱚᱸ ᱟᱸᱡᱚᱢ ᱦᱚᱪᱚ ᱠᱚ᱾ ᱚᱸᱰᱮ ᱵᱷᱚᱠᱨᱟᱜ ᱠᱟᱱᱟ ᱤᱭᱟᱹ ᱞᱮᱠᱟ᱾ ᱮ ᱵᱟᱹᱦᱩ, ᱪᱮᱫ ᱢᱟᱥᱮ ᱚᱱᱠᱟ ᱫᱚ ᱨᱟᱜ ᱫᱚ? ᱡᱟᱦᱟᱱᱟᱜ ᱜᱮᱵᱚᱱ ᱨᱚᱯᱚᱲᱟ ᱵᱚᱱ, ᱩᱛᱤ ᱥᱩᱛᱤ ᱟᱹᱵᱤᱱ ᱦᱚᱸ ᱚᱱᱠᱟ ᱵᱤᱱ ᱢᱚᱪᱟᱭᱟ᱾ ᱟᱫᱚ? ᱵᱟᱝᱟ, ᱵᱟᱝᱟ, ᱟᱯᱮ ᱢᱟ ᱢᱤᱫᱴᱟᱝ ᱴᱚᱞᱟ ᱨᱤᱱ, ᱟᱯᱮ ᱢᱟ ᱡᱷᱚᱛᱚ ᱧᱟᱛᱭᱟ ᱠᱩᱲᱤ, ᱟᱹᱰᱤ ᱴᱷᱤᱠ ᱯᱮ ᱡᱚᱴᱟᱵ ᱠᱟᱱᱟ᱾ ᱟᱫᱚ ᱱᱚᱝᱠᱟ ᱟᱹᱛᱷᱟᱹᱲᱤ ᱜᱮᱵᱤᱱ ᱨᱚᱲᱟ ᱥᱮ ᱵᱟᱹᱦᱩ, ᱱᱚᱣᱟ ᱠᱚᱫᱚ ᱵᱟᱭ ᱡᱩᱛᱩᱜ ᱠᱟᱱᱟ, ᱵᱩᱡᱷᱟᱹᱣ ᱨᱚᱲ ᱨᱮᱱᱟᱜ ᱢᱤᱫᱴᱟᱝ ᱥᱤᱢᱟᱹ ᱢᱮᱱᱟᱜᱼᱟ᱾ ᱥᱤᱢᱟᱹ ᱢᱮᱱᱟᱜᱼᱟ᱾ ᱦᱮᱸ? ᱚᱱᱠᱟ ᱫᱚᱢ ᱨᱚᱲᱟ ᱟᱫᱚ? ᱟᱢ ᱫᱚ ᱢᱤᱫᱴᱮᱱ ᱴᱚᱞᱟ ᱨᱤᱱ ᱵᱟᱹᱦᱩ ᱠᱩᱲᱤ ᱠᱟᱱᱟᱢ᱾ ᱟᱫᱚ? ᱚᱱᱠᱟᱢ ᱨᱚᱲᱟ ᱛᱟ ᱵᱚᱞᱮ ᱠᱤ? ᱦᱮᱸ, ᱵᱟᱝ, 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 ᱚᱱᱠᱟᱢ ᱨᱚᱲᱟ, ᱦᱮᱸ? ᱧᱮᱞ ᱵᱤᱱ ᱦᱚᱯᱚᱱ ᱵᱟ, ᱤᱧ ᱫᱚ ᱴᱷᱤᱠ ᱨᱮᱱᱟᱜ ᱜᱤᱧ ᱞᱟᱹᱭ ᱠᱟᱜᱼᱟ᱾ ᱤᱧ ᱫᱚ ᱮᱲᱮ ᱠᱟᱛᱷᱟ ᱫᱚ ᱵᱟᱹᱧ ᱞᱟᱹᱭ ᱠᱟᱜᱼᱟ, ᱛᱮᱦᱮᱧ ᱫᱷᱟᱹᱵᱤᱡ ᱵᱟᱹᱧ ᱞᱟᱹᱭ ᱠᱟᱜᱼᱟ ᱟᱨ ᱵᱟᱹᱧ ᱞᱟᱹᱭ ᱜᱮᱭᱟ᱾ ᱴᱷᱤᱠ ᱨᱮᱱᱟᱜ ᱢᱮᱱ ᱫᱚ ᱤᱧᱟᱜ ᱛᱚᱲᱟ ᱜᱟᱹᱰᱤ ᱯᱩᱨᱟᱹ ᱠᱚ ᱞᱮᱵᱮᱫ ᱞᱟᱯᱟ ᱞᱩᱸᱰᱟᱹ ᱪᱟᱵᱟ ᱠᱟᱜᱼᱟ᱾ ᱱᱩᱭ ᱫᱟᱹᱭ ᱨᱤᱱ ᱰᱟᱹᱝᱨᱤ ᱯᱩᱨᱟᱹ ᱪᱤᱠᱱᱟ ᱧᱮᱞᱚᱜ ᱠᱟᱱᱟᱧ, ᱫᱮᱠᱷᱟᱣ ᱟᱵᱤᱱᱟ᱾ ᱚᱱᱮ ᱧᱮᱞ ᱵᱤᱱ, ᱚᱱᱮ ᱠᱚᱭᱚᱜ ᱵᱤᱱ᱾ ᱠᱚᱭᱚᱜ ᱵᱤᱱ ᱚᱠᱟ ᱞᱮᱠᱟ ᱧᱮᱞᱚᱜ ᱠᱟᱱᱟ᱾ ᱱᱚᱜᱼᱚᱭ, ᱱᱚᱣᱟ ᱫᱚ ᱚᱠᱚᱭᱟᱜ? ᱱᱚᱣᱟ ᱫᱚ ᱚᱠᱚᱭᱟᱜ ᱠᱟᱱᱟ? ᱚᱠᱚᱭᱟᱜ ᱪᱤᱠᱷᱱᱟᱹ? ᱱᱚᱣᱟ ᱫᱚ ᱱᱩᱭ ᱨᱤᱱ ᱰᱟᱹᱝᱨᱤᱭᱟᱜ ᱪᱤᱠᱷᱱᱟᱹ ᱜᱮ᱾ ᱦᱟᱯᱲᱟᱜ ᱦᱟᱯᱲᱟᱜ ᱫᱟᱢᱠᱚᱢᱮ ᱫᱚᱦᱚ ᱠᱟᱜ ᱠᱤᱱᱟᱭ ᱟᱨ ᱱᱚᱜᱼᱚ ᱱᱚᱝᱠᱟᱭ ᱞᱮᱵᱮᱫ ᱦᱚᱪᱚᱭᱮᱫ ᱠᱤᱱᱟ᱾ ᱧᱮᱞ ᱵᱤᱱ ᱥᱮ, ᱵᱷᱟᱹᱜᱤ ᱴᱷᱤᱠ ᱩᱭᱩᱝ ᱯᱮ ᱱᱚᱰᱮ᱾ ᱪᱤᱞᱤᱭᱟᱜ ᱪᱤᱠᱷᱱᱟᱹ ᱠᱟᱱᱟ? ᱰᱟᱹᱝᱨᱤᱭ ᱫᱚᱦᱚ ᱠᱚᱣᱟᱭ, ᱵᱟᱭ ᱥᱟᱢᱵᱲᱟᱣ ᱫᱟᱲᱮ ᱠᱚᱣᱟᱭ ᱟᱨ ᱱᱟᱸᱰᱮ ᱫᱚᱭ ᱞᱮᱵᱮᱫ ᱦᱚᱪᱚ ᱠᱚᱣᱟᱭ᱾ ᱮᱱᱟ ᱫᱟᱹᱭ, ᱱᱚᱣᱟ ᱢᱟ ᱰᱟᱹᱝᱨᱤᱭᱟᱜ ᱪᱤᱠᱷᱱᱟᱹ ᱞᱮᱠᱟ ᱢᱟ ᱵᱟᱝ ᱧᱮᱞᱚᱜ ᱠᱟᱱᱟ ᱥᱮ? ᱧᱮᱞᱚᱜ ᱠᱟᱱᱟ᱾ ᱮᱱᱟ ᱵᱟᱝ, ᱛᱷᱟᱹᱨᱤ ᱞᱮᱠᱟ᱾ ᱰᱟᱹᱝᱨᱤ ᱯᱟᱸᱡᱟ ᱞᱮᱠᱟ ᱧᱮᱞᱚᱜ ᱠᱟᱱᱟ᱾ ᱛᱷᱟᱹᱨᱤ ᱞᱮᱠᱟ ᱧᱮᱞᱚᱜ ᱠᱟᱱᱟ ᱢᱟᱥᱮ᱾ ᱚᱱᱟ ᱢᱟᱱᱮ ᱛᱷᱟᱹᱨᱤ ᱯᱟᱸᱡᱟ ᱞᱮᱠᱟ ᱧᱮᱞᱚᱜ ᱠᱟᱱᱟ᱾ ᱦᱮᱸ᱾ ᱦᱮᱸ ᱱᱟ ᱢᱟᱹᱭ, ᱦᱮᱸ᱾ ᱤᱧ ᱨᱮᱱ ᱰᱟᱹᱝᱨᱤ ᱫᱚ ᱪᱮᱫ ᱠᱚ ᱜᱚᱫᱽᱨᱟ ᱟᱠᱟᱱᱟ? ᱵᱟᱝᱟ ᱛᱚ ᱫᱟᱹᱭ᱾ ᱡᱩᱫᱤ ᱚᱱᱟ ᱰᱟᱹᱝᱨᱤᱭᱟᱜ ᱠᱟᱴᱟ ᱡᱩᱫᱤ ᱰᱟᱹᱝᱨᱤ ᱠᱚ ᱞᱮᱵᱮᱫ ᱟᱠᱟᱫ, ᱰᱟᱹᱝᱨᱤ ᱢᱟᱱᱮ ᱢᱟᱨᱟᱝ ᱢᱟᱨᱟᱝ ᱠᱟᱴᱟ ᱛᱟᱠᱚ᱾ ᱦᱮᱸ, ᱦᱮᱸ᱾ ᱟᱢ ᱢᱚᱴᱟ ᱟᱠᱚ ᱢᱮᱱᱠᱷᱟᱱ ᱤᱱᱟᱹᱜ ᱢᱟᱨᱟᱝ ᱦᱩᱭᱩᱜ ᱛᱟᱠᱚᱣᱟ᱾ ᱮᱱᱟ ᱚᱱᱟ ᱢᱟ ᱧᱮᱞ ᱛᱷᱟᱹᱨᱤ ᱞᱮᱠᱟ ᱵᱟᱹᱭᱥᱟᱹᱣ ᱟᱠᱟᱱ ᱫᱚ᱾ ᱦᱮᱸ᱾ ᱛᱷᱤᱨᱚᱜ ᱯᱮ, ᱛᱷᱤᱨᱚᱜ ᱯᱮ᱾ ᱭᱟ, ᱩᱱ ᱥᱮᱬᱟ ᱥᱮᱬᱟ ᱯᱟᱸᱡᱟ ᱫᱚ ᱵᱟᱯᱮ ᱧᱮᱞ ᱧᱟᱢ ᱫᱟᱲᱮᱭᱟᱜ ᱠᱟᱱᱟ? ᱵᱟᱝᱟ, ᱵᱟᱝᱟ, ᱟᱢ ᱵᱟᱹᱦᱩ ᱦᱚᱸ, ᱟᱢ ᱫᱚ ᱦᱩᱸᱥ ᱫᱚ ᱵᱟᱹᱱᱩᱜᱼᱟ ᱛᱟᱢᱟ᱾ ᱟᱢᱟᱜ ᱢᱮᱫ ᱨᱮᱫᱚ ᱪᱮᱫ ᱯᱚᱲᱚᱡᱚ ᱟᱠᱟᱱᱟ? ᱭᱟ, ᱱᱩᱱ ᱥᱮᱬᱟ ᱥᱮᱬᱟ ᱯᱟᱸᱡᱟ ᱫᱚ ᱵᱟᱯᱮ ᱩᱭᱦᱟᱹᱨ ᱫᱟᱲᱮᱭᱟᱜ ᱠᱟᱱᱟ ᱥᱮ? ᱭᱟ, ᱱᱚᱣᱟ ᱫᱚ ᱦᱩᱭᱩᱜ ᱠᱟᱱᱟ ᱩᱱᱠᱩ ᱢᱚᱬᱮ ᱡᱟᱸᱜᱟ ᱠᱚ᱾ ᱢᱚᱬᱮ ᱡᱟᱸᱜᱟ ᱠᱚ? ᱦᱳᱭ᱾ ᱟᱵᱚ ᱦᱚᱯᱚᱱ ᱵᱟ᱾ ᱮ ᱵᱟᱹᱦᱩ, ᱢᱚᱬᱮ ᱡᱟᱸᱜᱟ ᱠᱚ ᱢᱮᱱ ᱫᱚ ᱦᱟᱹᱠᱩ ᱴᱷᱟᱹᱠᱩᱨ, ᱦᱟᱹᱛᱤ ᱴᱷᱟᱹᱠᱩᱨ᱾ ᱦᱮᱸ? ᱦᱟᱹᱛᱤ ᱴᱷᱟᱹᱠᱩᱨ? ᱟᱫᱚ ᱪᱟᱞᱟᱣᱮᱱ ᱧᱤᱫᱟᱹ ᱚᱠᱟ ᱞᱮᱠᱟ ᱠᱚ ᱦᱮᱡ ᱞᱮᱱᱟ, ᱜᱩᱲ ᱜᱩᱲ ᱠᱟᱛᱷᱟ ᱠᱚ ᱨᱟᱜ ᱫᱚ ᱵᱟᱯᱮ ᱟᱸᱡᱚᱢ ᱟᱠᱟᱫ? ᱮ ᱱᱟ, ᱥᱟᱹᱨᱤ ᱜᱮ ᱱᱟ ᱫᱟᱹᱭ ᱱᱟ, ᱦᱳᱭ ᱱᱟ, ᱦᱟᱹᱛᱤ ᱯᱟᱸᱡᱟ ᱠᱟᱱᱟ ᱱᱟ᱾ ᱚᱱᱟ ᱜᱮ ᱧᱮᱞᱮ ᱢᱮᱥᱮ, ᱤᱧ ᱨᱮᱱ ᱰᱟᱹᱝᱨᱤ ᱫᱚᱥ ᱟᱠᱟᱫ ᱠᱚᱣᱟᱭ ᱩᱱᱤ ᱫᱚ᱾ ᱦᱮᱸ, ᱦᱮᱸ, ᱦᱮᱸ᱾ ᱦᱟᱹᱛᱤ ᱯᱟᱸᱡᱟ ᱫᱚ ᱵᱟᱢ ᱧᱮᱞ ᱧᱟᱢᱮᱜᱼᱟ? ᱥᱟᱹᱨᱤ ᱜᱮ ᱦᱟᱹᱛᱤ ᱯᱟᱸᱡᱟ ᱠᱟᱱᱟ ᱵᱟ? ᱱᱩᱭ ᱵᱟᱹᱦᱩ ᱫᱚ ᱥᱟᱹᱨᱤ ᱜᱮ ᱟᱹᱵᱤᱱ ᱫᱚ ᱢᱚᱪᱟ ᱠᱚᱨᱮ ᱥᱤᱞᱯᱤ ᱦᱚᱸ ᱵᱟᱹᱱᱩᱜ ᱟᱱ ᱛᱟᱹᱵᱤᱱᱟ᱾ ᱦᱮᱸ᱾ ᱚᱠᱟ ᱟᱹᱛᱷᱟᱹᱲᱤ ᱜᱮᱵᱤᱱ ᱨᱚᱲᱟ, ᱟᱹᱛᱷᱟᱹᱲᱤ ᱜᱮ ᱨᱚᱲᱟ᱾ ᱴᱷᱤᱠ ᱢᱚᱛᱚ ᱧᱮᱞ ᱵᱤᱱ, ᱵᱟᱝᱟ ᱪᱮᱫ ᱠᱟᱱᱟ ᱚᱱᱟ ᱫᱚ? ᱪᱤᱞᱤ? ᱢᱟᱯᱚᱭ ᱵᱤᱱ᱾ ᱦᱳᱭ, ᱢᱟᱯᱚᱭ ᱵᱤᱱ᱾ ᱦᱳᱭ᱾ ᱩᱛᱤ ᱥᱩᱛᱤ ᱠᱷᱟᱹᱞᱤ 12-17 ᱵᱤᱱ ᱮᱜᱮᱨᱟ᱾ ᱵᱟᱝ, ᱵᱟᱝ, ᱚᱱᱠᱟ ᱫᱚ ᱵᱟᱭ ᱴᱷᱤᱠ ᱠᱟᱱᱟ ᱵᱟᱹᱦᱩ, ᱵᱩᱡᱷᱟᱹᱣ ᱥᱮ? ᱦᱮᱸ? ᱰᱟᱹᱝᱨᱤ ᱛᱟᱱᱟᱜ ᱞᱟᱜᱟᱣ ᱟᱹᱜᱩ ᱠᱟᱛᱮ ᱚᱱᱟ ᱢᱟᱯ ᱞᱮᱠᱷᱟᱱ᱾ ᱢᱟᱯ ᱞᱮᱠᱷᱟᱱ ᱫᱚ? ᱟᱫᱚ? ᱵᱟᱢ ᱢᱟᱯᱚ ᱞᱮᱜᱼᱟ, ᱩᱱᱟᱹᱜ ᱫᱚ ᱤᱭᱟᱹ ᱜᱮᱢ ᱵᱩᱡᱷᱟᱹᱣᱟ, ᱵᱟᱢ ᱢᱟᱯᱚ ᱞᱮᱜᱼᱟ ᱢᱟᱲᱟᱝ᱾ ᱟᱢ ᱫᱚ ᱴᱚᱞᱟ ᱨᱤᱱᱤᱡ ᱵᱟᱹᱦᱩ ᱠᱩᱲᱤ ᱠᱟᱱᱟᱢ ᱢᱤᱫᱴᱟᱝ, ᱩᱛᱤ ᱥᱩᱛᱤ ᱥᱚᱸᱰᱚ ᱞᱮᱠᱟᱢ ᱦᱩᱝᱠᱟᱹᱴᱟ, ᱟᱫᱚ ᱵᱟ᱾ ᱦᱮᱸ, ᱚᱱᱠᱟ ᱫᱚ ᱵᱟᱭ ᱡᱩᱛ ᱠᱟᱱᱟ ᱵᱟᱹᱦᱩ, ᱵᱩᱡᱷᱟᱹᱣ ᱥᱮ? ᱚᱱᱠᱟ ᱫᱚ, ᱦᱚᱸ, ᱦᱚᱸ, ᱦᱟᱹᱛᱤ ᱯᱟᱸᱡᱟ ᱵᱟᱭ ᱴᱷᱤᱠᱟᱹ ᱫᱟ, ᱩᱱᱟᱹᱜ ᱮᱜᱮᱨ ᱠᱮᱫ ᱢᱮᱭᱟ᱾ ᱩᱱᱟᱹᱜ ᱚᱱᱠᱟ ᱫᱚ ᱵᱟᱭ ᱴᱷᱤᱠ ᱠᱟᱱᱟ᱾ ᱚᱱᱟ ᱫᱚ ᱢᱟᱥᱮ ᱪᱮᱫ ᱤᱧ ᱢᱮᱛᱟ ᱯᱮᱭᱟ ᱟᱯᱮ ᱵᱟᱹᱦᱩ ᱫᱚ ᱢᱟᱥᱮ, ᱦᱮᱸ? ᱧᱮᱞ ᱢᱮ ᱱᱟ, ᱵᱮᱥ ᱴᱷᱤᱠ ᱧᱮᱞ ᱢᱮ, ᱪᱮᱫ ᱯᱟᱸᱡᱟ ᱠᱟᱱᱟ? ᱦᱮᱸ? ᱵᱟᱢ ᱴᱷᱤᱠᱟᱹ ᱫᱟᱲᱮᱭᱟᱜ ᱠᱟᱱᱟ ᱥᱮ ᱱᱟ? ᱦᱟᱹᱛᱤ ᱯᱟᱸᱡᱟ, ᱰᱟᱹᱝᱨᱤ ᱯᱟᱸᱡᱟ᱾ ᱚᱱᱟ ᱜᱩᱞᱜᱟᱹ ᱠᱷᱟᱹᱛᱤᱨ ᱯᱮ ᱞᱟᱹᱭᱮᱜᱼᱟ ᱦᱟᱹᱛᱤ ᱯᱟᱸᱡᱟ᱾ ᱪᱮᱫ ᱞᱮᱠᱟᱱᱟ? ᱦᱚᱯᱚᱱ ᱵᱟ ᱧᱮᱞᱮ ᱠᱟᱱᱟ, ᱦᱚᱞᱟ ᱧᱤᱫᱟᱹ ᱛᱮᱠᱚ ᱱᱚᱝᱠᱟ ᱛᱮᱠᱚ ᱨᱟᱜ ᱟᱫᱚ ᱚᱠᱚᱭ ᱤᱧ ᱫᱩᱧ ᱜᱩᱯᱤᱭᱮᱫ ᱠᱚᱣᱟ ᱦᱟᱹᱛᱤ ᱫᱚ ᱵᱟ? ᱟᱡ ᱵᱟᱝ ᱜᱩᱯᱤᱭᱮᱫ ᱠᱚᱣᱟ, ᱪᱮᱫ ᱞᱮᱠᱟᱛᱮ ᱩᱱᱟᱹᱜ ᱠᱟᱛᱷᱟ ᱫᱚᱢ ᱨᱚᱲᱮᱜᱼᱟ? ᱢᱤᱫ ᱧᱤᱫᱟᱹ ᱠᱚ ᱨᱟᱜ ᱠᱮᱫ ᱫᱚ᱾ ᱟᱢᱨᱮᱱ ᱜᱮ ᱱᱚᱛᱮ ᱨᱮᱠᱚ ᱫᱟᱬᱟ ᱵᱟᱲᱟᱭᱮᱫ ᱛᱟᱦᱮᱸᱫ ᱠᱷᱟᱹᱛᱤᱨ ᱟᱢ ᱜᱤᱧ ᱫᱚᱥ ᱞᱮᱫ᱾ ᱮᱱᱟ ᱠᱟᱰᱟ ᱞᱮᱠᱟᱢ ᱩᱫᱩᱨ ᱠᱷᱟᱱ ᱫᱚᱢ ᱵᱟᱲᱟᱭ ᱧᱟᱢᱟ ᱦᱟᱹᱛᱤ ᱨᱟᱜ ᱠᱚᱫᱚ᱾ ᱮᱱᱟ, ᱦᱟᱹᱛᱤᱭᱟᱜ ᱡᱟᱸᱜᱟ ᱠᱟᱱᱟ, ᱥᱟᱹᱨᱤ ᱜᱮ ᱦᱟᱹᱛᱤᱭᱟᱜ ᱡᱟᱸᱜᱟ ᱱᱩᱱ ᱢᱟᱨᱟᱝ ᱢᱟᱨᱟᱝ ᱵᱟ᱾ ᱟᱫᱚ ᱵᱟᱝ᱾ ᱧᱮᱞ ᱛᱮᱦᱚᱸ, ᱧᱮᱞ ᱛᱮᱦᱚᱸ ᱵᱟᱢ ᱴᱷᱤᱠᱟᱹ ᱫᱟᱲᱮᱭᱟᱜ ᱠᱟᱱᱟ, ᱚᱠᱚᱭ ᱚᱱᱠᱟ ᱫᱚᱭ ᱯᱟᱸᱡᱟᱭ ᱩᱱ ᱢᱟᱨᱟᱝ ᱢᱟᱨᱟᱝ᱾ ᱵᱟᱹᱦᱩ, ᱟᱹᱵᱤᱱ ᱫᱚ ᱦᱩᱥ ᱴᱩᱥ ᱠᱚᱫᱚ ᱵᱟᱹᱱᱩᱜᱼᱟ ᱛᱟᱹᱵᱤᱱᱟ᱾ ᱟᱢ ᱢᱟ ᱟᱹᱰᱤ ᱵᱟᱹᱲᱛᱤᱢ ᱢᱮᱛᱟ ᱫᱤᱧᱟ, ᱮᱱᱟ ᱵᱩᱡᱷᱟᱹᱣ ᱠᱮᱜᱼᱟ, ᱟᱹᱰᱤ ᱵᱟᱹᱲᱛᱤ᱾ ᱵᱟᱝᱟ, ᱱᱟᱧ ᱵᱩᱡᱷᱟᱹᱣ, ᱮᱱᱟᱧ ᱵᱩᱡᱷᱟᱹᱣ ᱠᱮᱜᱼᱟ, ᱱᱟᱧ ᱦᱟᱹᱛᱤ ᱯᱟᱸᱡᱟ ᱠᱟᱱᱟ᱾ ᱵᱟᱝᱟ, ᱮᱱᱟ ᱩᱱᱟᱹᱜ ᱠᱟᱛᱷᱟ ᱪᱮᱫᱟᱜ ᱮᱢ ᱢᱮᱛᱟᱹᱧᱟ? ᱦᱟᱹᱛᱤ ᱯᱟᱸᱡᱟ ᱠᱟᱱᱟᱧ ᱵᱟᱲᱟᱭ ᱠᱮᱫᱟ᱾ ᱪᱮᱫᱟᱜ ᱮᱢ ᱢᱮᱛᱟᱹᱧᱟ? ᱮᱱᱟ ᱚᱱᱟ ᱢᱮᱱᱛᱮᱢ ᱴᱷᱮᱞᱟᱣ ᱤᱧᱟ ᱵᱟᱝᱟ? ᱟᱢ ᱫᱚ ᱚᱠᱚᱭ ᱴᱷᱮᱞᱟᱣ ᱢᱮ? ᱦᱟᱹᱛᱤ ᱯᱟᱸᱡᱟ᱾ ᱮ ᱵᱟᱹᱦᱩ, ᱮ ᱵᱟᱹᱦᱩ, ᱮᱱᱟ, ᱦᱟᱯᱮ, ᱦᱟᱯᱮ ᱜᱚ, ᱦᱟᱯᱮ ᱜᱚ᱾ ᱮ ᱵᱟᱹᱦᱩ, ᱟᱞᱚ, ᱟᱞᱚ, ᱟᱞᱚᱢ ᱥᱟᱵᱮᱧᱟ᱾ ᱮᱱᱟ, ᱮᱱᱟ, ᱫᱟᱹᱭ, ᱮᱱᱟ ᱪᱤᱠᱟᱹᱭ ᱠᱟᱱᱟ? ᱮ ᱫᱟᱹᱭ, ᱮ ᱦᱮ, ᱞᱤᱢᱩ ᱜᱚᱡ ᱠᱮᱫᱟ ᱫᱟᱹᱭ, ᱦᱮᱸ? ᱮ ᱦᱮ, ᱞᱤᱢᱩ, ᱮ᱾ ᱮ, ᱮᱱᱟ, ᱫᱟᱜ ᱨᱮ, ᱮᱱᱟ᱾ ᱮᱱᱟ᱾ ᱮ ᱵᱟᱹᱦᱩ, ᱮ ᱜᱚ, ᱮ ᱜᱚ, ᱮ ᱜᱚ, ᱟᱞᱚ ᱯᱮ ᱛᱟᱯᱟᱢᱟ ᱜᱚ, ᱮ ᱜᱚ, ᱟᱞᱚ ᱯᱮ ᱛᱟᱯᱟᱢᱟ ᱜᱚ᱾ ᱮ ᱵᱟᱹᱦᱩ, ᱟᱞᱚ ᱯᱮ ᱛᱟᱯᱟᱢᱟ ᱜᱚ᱾ ᱮ ᱵᱟᱹᱦᱩ, ᱮ ᱵᱟᱹᱦᱩ᱾ ᱮ ᱵᱟᱹᱦᱩ᱾ ᱮᱱᱟ, ᱮᱱᱟ, ᱮᱱᱟ᱾ ᱮᱱᱟ, ᱪᱟᱵᱟ ᱠᱮᱫᱮᱭᱟ, ᱮᱱᱟ, ᱪᱟᱵᱟ ᱠᱮᱫᱮᱭᱟ᱾ ᱮ ᱫᱟᱹᱭ, ᱤᱱᱟᱹ ᱜᱮ ᱛᱟᱯᱟᱢ ᱵᱤᱱ, ᱮ ᱫᱟᱹᱭ᱾ ᱮ ᱜᱚ, ᱟᱞᱚ ᱥᱮ ᱵᱤᱱ ᱛᱟᱯᱟᱢᱟ᱾ ᱮ ᱵᱟᱹᱦᱩ, ᱟᱞᱚ ᱥᱮ ᱵᱤᱱ ᱛᱟᱯᱟᱢᱟ᱾ ᱮ ᱵᱟᱹᱦᱩ, ᱟᱞᱚ ᱥᱮ᱾ ᱢᱟᱢᱟ, ᱪᱮᱫ ᱮᱢ ᱵᱷᱟᱹᱵᱤ ᱠᱟᱫᱤᱧᱟ? ᱪᱮᱫ ᱮᱢ ᱵᱷᱟᱹᱵᱤ ᱠᱟᱫᱤᱧᱟ? ᱮ ᱵᱟᱹᱦᱩ, ᱮ ᱜᱚ, ᱱᱩᱭ ᱵᱟᱹᱦᱩ ᱦᱚᱸ ᱠᱩᱰᱤ ᱚᱠᱟᱭᱮᱱᱟ? ᱢᱟ ᱟᱭᱟ ᱢᱟ᱾ ᱮ ᱵᱟᱹᱦᱩ᱾ ᱛᱮᱦᱮᱧ ᱫᱚᱧ ᱢᱟᱜ ᱟᱭᱟ, ᱠᱩᱰᱤ ᱚᱠᱟᱭᱮᱱᱟ? ᱪᱮᱫ ᱮᱢ ᱵᱷᱟᱹᱵᱤ ᱮ ᱵᱟᱹᱦᱩ᱾ ᱢᱟᱜ ᱟᱭᱟ᱾ ᱪᱮᱫ ᱮᱢ ᱵᱷᱟᱹᱵᱤ ᱠᱟᱫᱤᱧᱟ? ᱦᱚᱯᱚᱱ ᱵᱟ, ᱠᱩᱰᱤ ᱚᱠᱟᱭᱮᱱᱟ? ᱟᱹᱜᱩᱭ ᱵᱤᱱ᱾ ᱮ ᱜᱚ, ᱦᱟᱯᱮ ᱥᱮ, ᱟᱯᱮ ᱢᱟ ᱟᱹᱲᱤᱥ ᱮ ᱫᱟᱹᱭ, ᱮᱱᱟ ᱵᱤᱱ ᱜᱩᱡᱩᱜᱼᱟ ᱱᱟ᱾ ᱠᱩᱰᱤ ᱚᱠᱟᱭᱮᱱᱟ? ᱢᱟᱜ ᱟᱭᱟ ᱛᱮᱦᱮᱧ᱾ ᱮ ᱵᱟᱹᱦᱩ, ᱮ ᱜᱚ᱾ ᱜᱩᱡᱩᱜᱼᱟ᱾ ᱜᱩᱡᱩᱜᱼᱟ᱾ ᱢᱟ, ᱢᱟ ᱛᱟᱯᱟᱢ ᱢᱮ, ᱢᱟ ᱛᱟᱯᱟᱢ ᱢᱮ, ᱜᱩᱲ ᱜᱩᱲ ᱛᱟᱯᱟᱢ ᱢᱮ᱾ ᱠᱩᱰᱤ᱾ ᱵᱟᱹᱦᱩ, ᱠᱩᱰᱤ, ᱠᱩᱰᱤ, ᱨᱚᱲ ᱫᱚ ᱵᱟᱯᱮ ᱟᱸᱡᱚᱢᱟ, ᱵᱟᱹᱦᱩ ᱠᱩᱲᱤ ᱠᱟᱛᱷᱟ᱾ ᱮ ᱦᱚᱯᱚᱱ ᱵᱟ, ᱛᱟᱦᱮᱸ ᱦᱚᱪᱚ ᱟᱹᱠᱤᱱ ᱢᱮ ᱱᱩᱠᱤᱱ ᱫᱚ᱾ ᱟᱹᱠᱤᱱ ᱜᱮ᱾ ᱮ ᱦᱮ, ᱮᱱᱟ, ᱮᱱᱟ, ᱮᱱᱟ᱾ ᱳᱭ᱾ ᱮ ᱜᱚ, ᱛᱷᱤᱨᱚᱜ ᱵᱤᱱ᱾ ᱮ ᱵᱟᱹᱦᱩ, ᱮ ᱜᱚ, ᱛᱷᱤᱨᱚᱜ ᱵᱤᱱ ᱫᱚ᱾ ᱮ ᱵᱟᱹᱦᱩ, ᱮ ᱜᱚ, ᱟᱹᱞᱤᱧ ᱫᱚ᱾ ᱮ ᱵᱟᱹᱦᱩ, ᱮ ᱜᱚ, ᱦᱚᱯᱚᱱ ᱵᱟ ᱢᱮᱱᱛᱮ ᱦᱚᱸ ᱵᱟᱹᱵᱤᱱ᱾ ᱵᱟᱝᱟ, ᱵᱟᱝ᱾ ᱵᱟᱝᱟ, ᱵᱟᱝ᱾ ᱵᱟᱝᱟ, ᱵᱟᱝ᱾ ᱵᱟᱝᱟ, ᱵᱟᱝ᱾ ᱵᱟᱝᱟ, ᱵᱟᱝ᱾ ᱵᱟᱝᱟ᱾ ᱮ ᱜᱚ, ᱦᱟᱯᱮ ᱥᱮ᱾ ᱮ ᱦᱚᱯᱚᱱ ᱵᱟ, ᱚᱱᱠᱟ ᱛᱟᱯᱟᱢ ᱠᱚᱨᱮ ᱫᱚ ᱢᱟᱥᱮ, ᱢᱟᱥᱮ, ᱮᱱᱟ, ᱢᱟᱥᱮ, ᱢᱟᱥᱮ᱾ ᱮ ᱜᱚ, ᱦᱟᱯᱮ ᱥᱮ᱾ ᱮ ᱜᱚ, ᱮ ᱜᱚ, ᱦᱟᱯᱮ ᱥᱮ ᱜᱚ᱾ ᱳᱭ, ᱳᱭ, ᱳᱭ᱾ ᱮ ᱫᱟᱹᱭ, ᱠᱟᱛᱷᱟ ᱟᱸᱡᱚᱢ ᱵᱤᱱ ᱱᱟ᱾ ᱮ ᱫᱟᱹᱭ, ᱠᱟᱛᱷᱟ ᱟᱸᱡᱚᱢ ᱵᱤᱱ ᱱᱟ, ᱮᱱᱟ ᱠᱟᱛᱷᱟ ᱟᱸᱡᱚᱢ ᱵᱤᱱ᱾ ᱮ ᱵᱟᱹᱦᱩ, ᱮ ᱵᱟᱹᱦᱩ, ᱮ ᱵᱟᱹᱦᱩ, ᱮ ᱵᱮᱨᱮᱫ ᱵᱤᱱ᱾ ᱮ ᱵᱟᱹᱦᱩ, ᱵᱮᱨᱮᱫ ᱵᱤᱱ᱾ ᱮ ᱵᱟᱹᱦᱩ, ᱵᱮᱨᱮᱫ ᱵᱤᱱ᱾ ᱮ ᱵᱟᱹᱦᱩ, ᱜᱚᱦᱚᱲ ᱠᱤᱫᱤᱧᱟᱢ ᱵᱟ᱾ ᱠᱩᱰᱤᱧ ᱟᱹᱜᱩ ᱞᱮᱜᱮ᱾ ᱠᱩᱰᱤᱧ ᱟᱹᱜᱩ ᱞᱮᱜᱮᱧ ᱜᱚᱡ ᱢᱮᱭᱟ᱾ ᱠᱩᱰᱤᱧ ᱟᱹᱜᱩ ᱞᱮᱜᱮᱧ ᱜᱚᱡ ᱢᱮᱭᱟ, ᱱᱟᱧ ᱜᱚᱡ ᱢᱮᱭᱟ᱾ ᱠᱩᱰᱤᱧ ᱟᱹᱜᱩ ᱞᱮᱜᱮ᱾ ᱛᱟᱣᱟᱜ ᱤᱧ ᱠᱟᱱᱟᱭ᱾ ᱛᱟᱣᱟᱜ ᱤᱧ ᱠᱟᱱᱟᱭ ᱚᱠᱟ ᱞᱮᱠᱟ᱾ ᱠᱩᱰᱤᱧ ᱟᱹᱜᱩ ᱞᱮᱜᱮ᱾ ᱠᱩᱰᱤᱧ ᱟᱹᱜᱩ ᱞᱮᱜᱮ᱾ ᱮ ᱜᱚ, ᱟᱲᱟᱜ ᱵᱤᱱ ᱥᱮ ᱜᱚ᱾ ᱟᱭᱳ, ᱪᱮᱫ ᱛᱟᱯᱟᱢ ᱱᱟ? ᱛᱤᱥ ᱦᱚᱸ ᱱᱚᱝᱠᱟ ᱛᱟᱯᱟᱢ ᱫᱚ ᱵᱟᱹᱧ ᱧᱮᱞ ᱟᱠᱟᱫᱟ᱾ ᱟᱭᱳ, ᱟᱭᱳ, ᱟᱭᱳ᱾ ᱪᱮᱫ ᱛᱟᱯᱟᱢ ᱱᱟ, ᱟᱭᱳ, ᱟᱭᱳ᱾ ᱦᱟᱯᱮ ᱥᱮ᱾ लेकिन ये साला कर क्या रहा है यहाँ पे? ᱛᱟᱞᱟ ᱫᱮᱭᱟ ᱨᱤᱧ ᱢᱟᱜ ᱟᱭᱟ᱾ ᱟᱢ ᱵᱤᱱ ᱵᱟᱹᱜᱤᱭᱟ? ᱦᱚᱯᱚᱱ ᱵᱟ, ᱢᱟᱭᱟᱢ ᱯᱟᱹᱪᱤᱨᱚᱜᱼᱟ᱾ ᱦᱚᱯᱚᱱ ᱵᱟ, ᱢᱟᱭᱟᱢ ᱯᱟᱹᱪᱤᱨᱚᱜᱼᱟ, ᱥᱟᱦᱟᱵ ᱵᱤᱱ᱾ ᱢᱟᱜ ᱩᱛᱟᱹᱨ ᱮ ᱦᱚᱯᱚᱱ ᱵᱟ, ᱫᱮᱞᱟ ᱱᱚᱛᱮ ᱦᱤᱡᱩᱜ ᱵᱤᱱ, ᱦᱚᱯᱚᱱ ᱵᱟ᱾ ᱛᱟᱦᱮᱸ ᱦᱚᱪᱚ ᱟᱹᱠᱤᱱ ᱢᱮ᱾ ᱮ ᱦᱚᱯᱚᱱ ᱵᱟ᱾ ᱚᱠᱟ ᱞᱮᱠᱟᱭ ᱵᱷᱟᱹᱵᱤ ᱠᱟᱹᱫᱤᱧᱟᱭ, ᱢᱟᱜ ᱩᱛᱟᱹᱨᱟᱹᱧ᱾ ᱪᱚᱞᱚ, ᱪᱚᱞᱚ᱾ ᱟᱲᱟᱜ ᱤᱧ ᱢᱮ᱾ ᱵᱟᱹᱧ ᱟᱲᱟᱜ ᱜᱮᱭᱟ᱾ ᱪᱚᱞᱚ᱾ ᱟᱲᱟᱜ ᱤᱧ ᱢᱮ ᱛᱚ᱾ ᱪᱟᱞᱟᱜ ᱢᱮ᱾ ᱪᱟᱞᱟᱜ ᱢᱮ ᱱᱟ, ᱪᱟᱞᱟᱜ ᱢᱮ᱾ ᱛᱮᱦᱮᱧ ᱚᱠᱟ ᱞᱮᱠᱟᱢ ᱢᱚᱱᱮ ᱠᱟᱹᱫᱤᱧᱟ? ᱪᱟᱞᱟᱜ ᱢᱮ ᱱᱟ᱾ ᱛᱮᱦᱮᱧ ᱫᱚ ᱪᱮᱫ ᱮᱢ ᱵᱩᱡᱷᱟᱹᱣᱮᱱᱟ ᱱᱟ? ᱦᱚᱯᱚᱱ ᱵᱟ ᱠᱷᱟᱹᱛᱤᱨᱮᱢ ᱵᱟᱧᱪᱟᱣ ᱮᱱᱟ᱾ ᱛᱮᱦᱮᱧ ᱫᱚ ᱪᱮᱫ? ᱧᱮᱞ ᱢᱮ ᱱᱟ᱾ ᱡᱩᱫᱤ ᱛᱮᱦᱮᱧ ᱡᱟᱹᱯᱤᱫ ᱨᱮ ᱛᱟᱞᱟ ᱫᱮᱭᱟ ᱨᱮ ᱵᱟᱹᱧ ᱢᱟᱜ ᱠᱟᱜ ᱢᱮᱭᱟ, ᱪᱤᱠᱟᱹᱭᱮᱱᱟᱢ ᱱᱟ? ᱟᱭᱳ ᱱᱟ, ᱟᱭᱳ᱾ ᱟᱭᱳ ᱱᱟ᱾ ᱟᱭᱳ ᱱᱟ, ᱵᱩᱰ ᱵᱩᱰᱮ ᱛᱟᱣᱟᱜ ᱠᱤᱫᱤᱧᱟ᱾